Santali Language and Grammar YouTube channel ᱨᱮ ᱡᱚᱛᱚ ᱠᱚ ᱡᱚᱦᱟᱨᱤᱧ ᱵᱟᱲᱟᱭ ᱦᱚᱪᱚᱭᱮᱫ ᱵᱚᱱᱟ᱾ ᱱᱚᱣᱟ Santali Language and Grammar channel ᱦᱚᱛᱮ ᱛᱮᱫᱚ ᱟᱵᱚ ᱫᱚ ᱥᱟᱱᱛᱟᱞᱤ ᱨᱚᱲ ᱟᱨ ᱚᱞᱚᱜ ᱪᱮᱫ ᱡᱚᱝ ᱨᱮᱭᱟᱜ ᱫᱷᱟᱨᱟ ᱵᱚᱱ ᱵᱟᱲᱟᱭ ᱡᱚᱝᱟ᱾ ᱟᱨ ᱱᱚᱣᱟ ᱫᱚ ᱧᱟᱢᱚᱜᱼᱟ, ᱱᱚᱣᱟ ᱵᱷᱤᱰᱤᱭᱳ ᱠᱚᱫᱚ ᱧᱟᱢᱚᱜᱼᱟ youtube.com/SantaliLanguageAndGrammar᱾ ᱟᱨ ᱛᱮᱦᱮᱧᱟᱜ ᱥᱤᱠᱷᱱᱟᱹᱛ ᱟᱨ ᱵᱟᱰᱟᱭ ᱵᱤᱥᱚᱭ ᱫᱚ ᱦᱩᱭᱩᱜ ᱠᱟᱱ ᱛᱟᱵᱚᱱᱟ ᱱᱚᱣᱟ ᱚᱠᱠᱷᱚᱨ, ᱱᱚᱣᱟ ᱫᱚ ᱩᱪᱪᱟᱨᱚᱱᱚᱜᱼᱟ ᱠᱷᱚ᱾ ᱱᱚᱣᱟ ᱫᱚ ᱥᱟᱱᱛᱟᱞᱤ ᱦᱟᱹᱴᱤᱧᱚᱜ ᱦᱟᱨᱚᱯ ᱨᱮᱭᱟᱜ ᱫᱚᱥᱟᱨ ᱚᱠᱠᱷᱚᱨ ᱠᱟᱱ ᱛᱟᱵᱚᱱᱟ᱾ ᱛᱟᱦᱞᱮ ᱛᱮᱦᱮᱧ ᱱᱚᱣᱟ ᱵᱚᱱ ᱵᱟᱰᱟᱭ ᱡᱚᱝᱟ, ᱱᱚᱣᱟ ᱨᱮᱭᱟᱜ ᱩᱪᱪᱟᱨᱚᱱ ᱟᱨ ᱵᱮᱵᱚᱦᱟᱨ᱾ ᱟᱨ ᱮᱢᱱᱤ ᱟᱠᱷᱚᱨ ᱚᱞ ᱢᱟ ᱠᱟᱹᱴᱤᱡ ᱠᱷᱚᱡ, ᱱᱟᱨᱥᱟᱨᱤ ᱠᱷᱚᱡ ᱯᱟᱲᱦᱟᱣ ᱢᱩᱪᱟᱹᱫ ᱦᱟᱹᱵᱤᱡ ᱱᱚᱣᱟ ᱠᱚ ᱢᱟᱵᱚᱱ ᱚᱞ ᱫᱟᱲᱮᱜ ᱜᱮ᱾ ᱱᱟᱣᱟᱛᱮ ᱪᱮᱫ ᱟᱨ ᱵᱟᱝ ᱞᱟᱜᱟᱣ ᱵᱚᱱᱟ᱾ ᱪᱷᱚᱴᱤ ᱰᱟᱭᱟᱠᱨᱤᱴᱤᱠᱟᱞ ᱪᱮᱫ ᱞᱮᱠᱷᱟᱡ ᱜᱮ ᱱᱚᱣᱟ ᱫᱚᱵᱚᱱ ᱪᱮᱫ ᱫᱟᱲᱮᱭᱟᱜᱼᱟ ᱚᱞ ᱫᱚ, ᱠᱟᱨᱚᱱ ᱯᱟᱹᱦᱤᱞ ᱠᱞᱟᱥ ᱠᱷᱚᱡ ᱜᱮ ᱱᱚᱣᱟ ᱫᱚᱵᱚᱱ ᱪᱮᱫ ᱮᱫᱟ᱾ ᱛᱟᱦᱞᱮ ᱛᱮᱦᱮᱧ ᱫᱚ ᱱᱚᱣᱟ ᱵᱤᱥᱚᱭ ᱛᱮᱵᱚᱱ ᱵᱟᱰᱟᱭ ᱡᱚᱝᱟ᱾ ᱱᱚᱣᱟ ᱨᱮᱭᱟᱜ ᱩᱪᱪᱟᱨᱚᱱ ᱫᱚ ᱦᱩᱭᱩᱜ ᱠᱟᱱᱟ ᱠᱷᱚ᱾ ᱟᱵᱚ ᱵᱚᱱ ᱵᱟᱰᱟᱭ ᱠᱟᱜᱼᱟ ᱦᱟᱹᱴᱤᱧᱚᱜ ᱦᱟᱨᱚᱯ ᱫᱚ 18 ᱜᱚᱴᱮᱱ ᱢᱮᱱᱟᱜᱼᱟ, ᱱᱚᱰᱮ ᱩᱫᱩᱜ ᱟᱠᱟᱱᱟ᱾ ᱟᱫᱚ ᱯᱟᱹᱦᱤᱞ ᱵᱷᱤᱰᱤᱭᱳ ᱞᱮᱠᱟᱜᱮ ᱯᱟᱹᱦᱤᱞᱟᱜ ᱫᱚ ᱱᱚᱣᱟᱴᱟᱜ ᱩᱫᱩᱜ ᱮᱱᱟ, ᱛᱮᱦᱮᱧ ᱫᱚ ᱱᱚᱣᱟᱴᱟᱜ, ᱛᱮᱥᱟᱨ ᱫᱤᱱ ᱫᱚ ᱱᱚᱣᱟᱴᱟᱜ, ᱱᱚᱝᱠᱟ ᱱᱚᱝᱠᱟᱛᱮ ᱡᱚᱛᱚ ᱟᱠᱷᱚᱨ ᱨᱮᱭᱟᱜ ᱩᱪᱪᱟᱨᱚᱱ ᱟᱨ ᱵᱮᱣᱦᱟᱨ ᱵᱚᱱ ᱵᱟᱲᱟᱭ ᱡᱚᱝᱟ, ᱥᱟᱱᱛᱟᱞᱤ ᱥᱟᱵᱟᱫ ᱨᱮ ᱪᱮᱫ ᱞᱮᱠᱟ ᱵᱮᱣᱦᱟᱨᱚᱜ ᱠᱟᱱᱟ᱾ ᱛᱟᱦᱞᱮ ᱱᱚᱣᱟ ᱨᱮᱭᱟᱜ ᱩᱪᱪᱟᱨᱚᱱ ᱫᱚ ᱦᱩᱭᱩᱜ ᱠᱟᱱᱟ ᱠᱷᱚ᱾ ᱩᱪᱪᱟᱨᱚᱱ ᱢᱟᱵᱚᱱ ᱡᱚᱛᱚ ᱦᱚᱲᱛᱮ, ᱱᱚᱣᱟ ᱨᱮᱭᱟᱜ ᱩᱪᱪᱟᱨᱚᱱ ᱫᱚ ᱦᱩᱭᱩᱜ ᱠᱟᱱᱟ ᱠᱷᱚ᱾ ᱱᱚᱣᱟ ᱫᱚ ᱠᱷᱚ ᱠᱟᱱᱟ ᱩᱪᱪᱟᱨᱚᱱ ᱛᱮ᱾ ᱠᱷᱚ ᱫᱚ ᱥᱟᱱᱛᱟᱞᱤ ᱦᱟᱹᱴᱤᱧᱚᱜ ᱦᱟᱨᱚᱯ ᱠᱟᱱᱟ, ᱤᱝᱨᱮᱡᱤ ᱫᱚ ᱠᱚᱱᱥᱚᱱᱮᱱᱴ ᱠᱚ ᱢᱮᱛᱟᱜ ᱠᱟᱱᱟ᱾ ᱱᱚᱣᱟ ᱫᱚ ᱵᱮᱦᱟᱹᱴᱤᱧᱚᱜ ᱦᱟᱨᱚᱯ ᱠᱟᱱᱟ᱾ ᱱᱚᱣᱟ ᱠᱷᱚ ᱦᱟᱨᱚᱯ ᱛᱮᱫᱚ ᱥᱟᱱᱛᱟᱞᱤ ᱥᱟᱵᱟᱫ ᱢᱮᱱᱟᱜ ᱛᱟᱵᱚᱱᱟ᱾ ᱱᱚᱣᱟ ᱠᱷᱚ ᱫᱚ ᱥᱟᱱᱛᱟᱞᱤ ᱜᱨᱟᱢᱟᱨ ᱨᱮ ᱥᱟᱵᱟᱫ ᱵᱮᱱᱟᱣ ᱥᱮ ᱡᱚᱲᱟᱣ ᱨᱮ ᱯᱟᱹᱦᱤᱞ ᱟᱨ ᱛᱟᱞᱟ ᱨᱮ ᱵᱮᱣᱦᱟᱨᱚᱜ ᱠᱟᱱᱟ᱾ ᱡᱮᱞᱮᱠᱟ ᱯᱟᱹᱦᱤᱞ ᱨᱮ ᱵᱮᱣᱦᱟᱨ ᱠᱟᱱᱟ ᱱᱚᱣᱟ ᱠᱷᱮᱛ, ᱛᱟᱞᱟ ᱨᱮ ᱟᱠᱷᱲᱟ, ᱟᱨ ᱱᱚᱣᱟ ᱪᱤᱱᱦᱟᱹ ᱨᱮ, ᱪᱤᱠᱷᱱᱟᱹ ᱨᱮ ᱱᱚᱜᱼᱚᱭ ᱛᱟᱞᱟ ᱨᱮ, ᱵᱟᱠᱷᱨᱟ ᱨᱮ ᱱᱚᱜᱼᱚᱭ ᱛᱟᱞᱟ ᱨᱮ, ᱱᱚᱝᱠᱟᱱ ᱮᱢᱟᱱ ᱠᱚ ᱟᱭᱢᱟ ᱢᱮᱱᱟᱜᱼᱟ᱾ ᱛᱟᱦᱞᱮ ᱵᱚᱱ ᱵᱟᱰᱟᱭ ᱡᱚᱝᱟ, ᱱᱚᱣᱟ ᱠᱷᱚ ᱫᱚ ᱥᱟᱱᱛᱟᱞᱤ ᱜᱨᱟᱢᱟᱨ ᱨᱮ ᱥᱟᱵᱟᱫ ᱵᱮᱱᱟᱣ ᱥᱮ ᱡᱚᱲᱟᱣ ᱨᱮ ᱯᱟᱹᱦᱤᱞ, ᱛᱟᱞᱟ ᱨᱮ ᱵᱮᱣᱦᱟᱨᱚᱜ ᱠᱟᱱᱟ᱾ ᱱᱚᱣᱟ ᱠᱚ ᱮᱢ ᱠᱟᱱᱟ ᱠᱷᱮᱛ, ᱟᱨᱟᱜ ᱠᱟᱹᱞᱤ ᱨᱮ ᱮᱢ ᱦᱩᱭ ᱠᱟᱱᱟ, ᱯᱟᱹᱦᱤᱞ ᱨᱮ ᱵᱮᱣᱦᱟᱨ ᱠᱟᱱᱟ ᱠᱷᱮᱛ, ᱟᱠᱷᱲᱟ, ᱪᱤᱠᱷᱱᱟᱹ, ᱵᱟᱠᱷᱨᱟ, ᱱᱚᱜᱼᱚ ᱱᱚᱝᱠᱟ ᱟᱭᱢᱟ ᱢᱮᱱᱟᱜᱼᱟ᱾ ᱛᱟᱦᱞᱮ ᱱᱚᱣᱟ ᱦᱟᱨᱚᱯ ᱵᱤᱥᱚᱭ ᱛᱮᱵᱚᱱ ᱵᱟᱰᱟᱭ ᱠᱮᱫᱟ ᱡᱮ ᱱᱚᱣᱟ ᱫᱚ ᱦᱟᱹᱴᱤᱧᱚᱜ ᱦᱟᱨᱚᱯ ᱨᱮᱭᱟᱜ ᱫᱚᱥᱟᱨ ᱦᱟᱨᱚᱯ ᱠᱟᱱᱟ᱾ ᱩᱪᱪᱟᱨᱚᱱ ᱫᱚ ᱦᱩᱭᱩᱜᱼᱟ ᱠᱷᱚ᱾ ᱟᱨ ᱱᱚᱣᱟ ᱠᱷᱚ ᱫᱚ ᱥᱟᱱᱛᱟᱞᱤ ᱜᱨᱟᱢᱟᱨ ᱨᱮ ᱥᱟᱵᱟᱫ ᱵᱮᱱᱟᱣ ᱥᱮ ᱡᱚᱲᱟᱣ ᱨᱮ ᱯᱟᱹᱦᱤᱞ ᱟᱨ ᱛᱟᱞᱟ ᱨᱮ ᱵᱮᱣᱦᱟᱨᱚᱜ ᱠᱟᱱᱟ᱾ ᱯᱟᱹᱦᱤᱞ ᱨᱮ ᱡᱮᱢᱚᱱ ᱩᱫᱩᱜ ᱠᱟᱱᱟ ᱠᱷᱚ, ᱛᱟᱞᱟ ᱨᱮ ᱟᱠᱷᱲᱟ, ᱟᱨᱦᱚᱸ ᱟᱨ ᱢᱤᱫᱴᱮᱡ ᱥᱟᱵᱟᱫ ᱪᱤᱠᱷᱱᱟᱹ ᱨᱮ ᱛᱟᱞᱟ ᱨᱮ, ᱵᱟᱠᱷᱨᱟ ᱨᱮ ᱛᱟᱞᱟ ᱨᱮ, ᱱᱚᱝᱠᱟ ᱩᱫᱩᱜ ᱠᱟᱱᱟ ᱱᱚᱣᱟ ᱨᱮᱭᱟᱜ ᱵᱮᱵᱚᱦᱟᱨ᱾ ᱛᱟᱦᱞᱮ ᱱᱚᱣᱟ ᱥᱟᱱᱛᱟᱞᱤ ᱪᱮᱫ ᱡᱚᱝ ᱨᱮᱭᱟᱜ ᱫᱷᱟᱨᱟ ᱡᱚᱛᱚ ᱦᱚᱲ ᱠᱚᱵᱚᱱ ᱵᱟᱰᱟᱭ ᱦᱚᱪᱚ ᱠᱚᱢᱟ, ᱡᱟᱛᱮ ᱟᱹᱰᱤ ᱟᱞᱜᱟ ᱛᱮ ᱱᱚᱣᱟ ᱠᱚ ᱡᱚᱛᱚ ᱦᱚᱲ ᱵᱚᱱ ᱵᱟᱰᱟᱭ ᱫᱟᱲᱮᱭᱟᱜᱼᱟ᱾ ᱟᱨ ᱯᱷᱟᱨᱥᱴ ᱣᱟᱨᱞᱰ ᱨᱮ ᱱᱚᱣᱟ ᱠᱚ ᱦᱟᱨᱚᱯ ᱪᱷᱟᱲᱟ ᱟᱢ ᱫᱚ ᱵᱟᱢ ᱞᱟᱦᱟ ᱫᱟᱲᱮᱭᱟᱜᱼᱟ᱾ ᱛᱟᱦᱞᱮ ᱱᱚᱣᱟ ᱚᱠᱠᱷᱚᱨ ᱢᱟ ᱠᱟᱹᱴᱤᱡ ᱠᱷᱚᱡ ᱜᱮᱵᱚᱱ ᱪᱮᱫ ᱮᱫ ᱠᱟᱱ, ᱰᱟᱭᱟᱠᱨᱤᱴᱤᱠᱮᱞ ᱢᱟᱨᱠ, ᱪᱷᱚᱴᱤ ᱰᱟᱭᱟᱠᱨᱤᱴᱤᱠᱮᱞ ᱢᱟᱨᱠ ᱞᱟᱜᱟᱣ ᱠᱟᱛᱮ ᱜᱮ ᱟᱵᱚᱣᱟᱜ ᱟᱲᱟᱝ ᱞᱮᱠᱟᱱ ᱵᱚᱱ ᱩᱪᱪᱟᱨᱚᱱᱟ ᱟᱨ ᱥᱟᱱᱛᱟᱞᱤ ᱨᱚᱲ ᱨᱮᱭᱟᱜ ᱚᱞᱚᱜ ᱫᱷᱟᱨᱟ ᱵᱚᱱ ᱪᱮᱫᱟ, ᱡᱮ ᱱᱚᱣᱟ ᱠᱚ ᱚᱠᱠᱷᱚᱨ ᱫᱚ ᱥᱟᱱᱛᱟᱞᱤ ᱥᱟᱵᱟᱫ ᱨᱮ ᱚᱠᱟ ᱠᱚᱨᱮ ᱵᱮᱵᱚᱦᱟᱨᱚᱜ ᱠᱟᱱᱟ᱾ ᱛᱟᱦᱞᱮ ᱡᱚᱛᱚ ᱦᱚᱲ ᱵᱚᱱ ᱞᱟᱹᱭ ᱟᱠᱚ ᱢᱟ, ᱵᱷᱤᱰᱤᱭᱳ ᱨᱮᱭᱟᱜ ᱞᱤᱝᱠ ᱦᱚᱸᱵᱚᱱ ᱮᱢᱟ ᱠᱚ ᱢᱟ, ᱟᱨ ᱱᱚᱝᱠᱟᱛᱮ ᱥᱟᱱᱛᱟᱞᱤ ᱯᱟᱹᱨᱥᱤ ᱨᱮᱭᱟᱜ ᱚᱞᱚᱜ ᱫᱷᱟᱨᱟ ᱟᱹᱰᱤ ᱟᱞᱜᱟ ᱛᱮᱵᱚᱱ ᱯᱟᱥᱱᱟᱣ ᱤᱫᱤ ᱢᱟ᱾ ᱡᱚᱛᱚ ᱠᱚ ᱱᱚᱣᱟ ᱵᱷᱤᱰᱤᱭᱳ ᱧᱮᱞᱮᱫ ᱞᱟᱹᱜᱤᱫ ᱟᱭᱢᱟ ᱥᱟᱨᱦᱟᱣ ᱟᱨ ᱢᱟᱱᱚᱛ ᱡᱚᱦᱟᱨ᱾